ᱱᱚᱣᱟ ᱚᱱᱚᱬᱦᱮ ᱨᱮᱱᱟᱜ ᱧᱩᱛᱩᱢ ᱯᱤᱞᱪᱩ ᱦᱚᱯᱚᱱ ᱠᱚ ᱦᱟᱨᱟ ᱡᱤᱣᱤᱫ ᱠᱟᱱ ᱡᱚᱠᱷᱮᱡ᱾ ᱚᱱᱚᱞᱤᱭᱟᱹ ᱢᱟᱱᱚᱛᱟᱱ ᱯᱚᱱᱰᱤᱛ ᱨᱚᱜᱷᱩᱱᱟᱛᱷ ᱢᱩᱨᱢᱩ᱾ ᱱᱟᱯᱟᱭ ᱛᱮᱜᱮ ᱛᱤᱱᱟᱹᱜ ᱫᱤᱱ ᱪᱚᱝ ᱯᱟᱨᱚᱢ ᱤᱫᱤᱭᱮᱱ, ᱯᱤᱞᱪᱩ ᱦᱚᱯᱚᱱ ᱠᱚ ᱟᱨᱦᱚᱸ ᱠᱚ ᱦᱟᱨᱟ ᱤᱫᱤᱭᱮᱱ᱾ ᱟᱢᱜᱮᱢ ᱫᱤᱥᱟᱹ ᱟᱫ ᱠᱚ ᱟᱫᱚ ᱩᱱᱠᱩ ᱦᱚᱯᱚᱱ ᱠᱚ, ᱟᱠᱚ ᱡᱚᱠᱷᱟ ᱞᱟᱹᱠᱛᱤ ᱞᱮᱠᱟᱱ ᱠᱟᱹᱢᱤ ᱠᱚ ᱪᱮᱫ ᱠᱮᱫ᱾ ᱨᱟᱯᱟᱜ ᱤᱥᱤᱱ ᱡᱚᱝ ᱞᱟᱹᱜᱤᱫ, ᱡᱩᱨᱩᱜ ᱡᱚᱝ ᱞᱟᱹᱜᱤᱫ ᱯᱤᱞᱪᱩ ᱦᱟᱲᱟᱢ ᱜᱮ ᱩᱱᱫᱤᱱ ᱫᱚ ᱥᱮᱸᱜᱮᱞᱮ ᱧᱟᱢ ᱞᱮᱫ᱾ ᱩᱱᱤ ᱴᱷᱮᱱ ᱠᱷᱚᱱ ᱧᱮᱞ ᱪᱮᱫ ᱠᱟᱛᱮᱫ ᱩᱱᱠᱩ ᱦᱚᱯᱚᱱ ᱠᱚ ᱠᱟᱲᱮᱡ ᱜᱷᱟᱲᱨᱟᱣ ᱠᱟᱛᱮᱫ ᱥᱮᱸᱜᱮᱞ ᱚᱰᱚᱠ ᱠᱚ ᱜᱟᱱ ᱠᱮᱫ᱾ ᱞᱟᱲ ᱨᱮᱭᱟᱜ ᱞᱟᱯᱚᱜ ᱦᱚᱸᱠᱚ ᱜᱟᱞᱟᱝ ᱵᱟᱰᱟᱭ ᱠᱮᱫ᱾ ᱥᱟᱠᱟᱢ ᱵᱟᱹᱜᱤ ᱠᱟᱛᱮᱫ ᱩᱱᱠᱩ ᱚᱱᱟ ᱠᱚ ᱥᱟᱵ ᱠᱮᱫ᱾ ᱜᱟᱞᱟᱝ ᱛᱮᱫ ᱫᱚ ᱰᱟᱸᱰᱟ ᱛᱮᱠᱚ ᱵᱟᱹᱫᱷᱤ ᱟᱹᱪᱩᱨ ᱠᱟᱜ, ᱰᱟᱸᱰᱟ ᱞᱟᱛᱟᱨ ᱛᱮᱫᱚ ᱞᱟᱲᱜᱮ ᱟᱹᱛᱩᱨ ᱞᱮᱱ ᱛᱟᱦᱮᱸᱫ᱾ ᱠᱩᱲᱤ ᱠᱚᱲᱟ ᱡᱚᱛᱚ ᱜᱮᱠᱚ ᱞᱟᱯᱚᱜ ᱞᱮᱱ ᱚᱱᱠᱟ, ᱢᱤᱫ ᱞᱮᱠᱟ ᱜᱮᱠᱚ ᱧᱮᱞ ᱞᱮᱱ ᱟᱹᱰᱤ ᱪᱮᱦᱨᱟ᱾ ᱥᱟᱠᱟᱢ ᱛᱮ ᱪᱮᱞᱟᱝ ᱦᱚᱸᱠᱚ ᱵᱮᱱᱟᱣ ᱵᱟᱰᱟᱭ ᱠᱮᱫ᱾ ᱤᱥᱤᱱ ᱟᱹᱪᱩᱨ ᱠᱟᱛᱮᱫ ᱩᱱᱠᱩ ᱡᱚᱢ ᱧᱩ ᱠᱚ ᱪᱮᱫ ᱠᱮᱫ᱾ ᱠᱷᱟᱞᱟᱜ ᱨᱚᱜ ᱠᱟᱛᱮᱫ ᱩᱱᱠᱩ ᱦᱟᱥᱟ ᱠᱚ ᱞᱮᱴ ᱠᱮᱫ᱾ ᱨᱚᱦᱚᱲ ᱠᱟᱛᱮᱫ ᱫᱚ ᱚᱱᱟ ᱠᱚ ᱨᱟᱯᱟᱜ ᱤᱥᱤᱱ ᱞᱮᱫ᱾ ᱫᱟᱜ ᱛᱮᱦᱚᱸ ᱚᱱᱟ ᱪᱮᱞᱟᱝ ᱵᱟᱝ ᱜᱮ ᱵᱚᱜᱚᱡ ᱞᱮᱱ, ᱥᱮᱸᱜᱮᱞ ᱪᱮᱛᱟᱱ ᱨᱮᱦᱚᱸ ᱚᱱᱟ ᱵᱟᱝ ᱜᱮ ᱯᱚᱥᱟᱜ ᱞᱮᱱ᱾ ᱤᱲᱤ ᱮᱨᱵᱟ, ᱟᱲᱟᱜ ᱥᱟᱠᱟᱢ, ᱡᱚ ᱫᱟ ᱮᱢᱟᱱ ᱠᱚ ᱚᱱᱟ ᱨᱮ ᱤᱥᱤᱱ ᱠᱟᱛᱮ ᱜᱮ ᱩᱱᱠᱩ ᱠᱚ ᱡᱚᱢ ᱠᱮᱫ᱾ ᱱᱟᱯᱟᱭ ᱛᱮᱜᱮ ᱫᱤᱱ ᱫᱚ ᱟᱨᱦᱚᱸ ᱯᱟᱨᱚᱢ ᱤᱫᱤᱭᱮᱱ, ᱦᱚᱯᱚᱱ ᱠᱚᱦᱚᱸ ᱨᱟᱹᱥᱠᱟᱹ ᱜᱮᱠᱚ ᱦᱟᱨᱟ ᱤᱫᱤᱭᱮᱱ᱾ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱢᱟ ᱮᱱᱠᱷᱟᱱ ᱡᱚᱦᱟᱨ᱾ ᱫᱚᱥᱟᱨ ᱚᱱᱚᱬᱦᱮ ᱨᱮᱱᱟᱜ ᱧᱩᱛᱩᱢ ᱯᱤᱞᱪᱩ ᱦᱚᱯᱚᱱ ᱠᱚ ᱡᱩᱨᱤ ᱡᱚᱛᱟ ᱠᱚ ᱞᱮᱠᱢᱟᱱᱮᱱ ᱡᱚᱠᱷᱮᱡ᱾ ᱚᱞ ᱟᱠᱟᱫᱟᱭ ᱯᱚᱱᱰᱤᱛ ᱨᱚᱜᱷᱩᱱᱟᱛᱷ ᱢᱩᱨᱢᱩ᱾ ᱡᱤᱣᱤ ᱨᱮᱢᱟ ᱟᱢ ᱟᱨᱦᱚᱸ ᱫᱷᱚᱨᱚᱢ ᱪᱮᱛᱟᱱ ᱛᱮ ᱡᱩᱨᱤ ᱡᱤᱣᱤ ᱠᱷᱮᱢᱟᱣ ᱨᱮᱭᱟᱜ ᱪᱷᱟᱸᱫᱟᱢ ᱜᱟᱜ ᱟᱠᱟᱫ᱾ ᱯᱤᱞᱪᱩ ᱦᱚᱯᱚᱱ ᱠᱚ ᱚᱱᱟᱛᱮ ᱡᱚᱛᱟ ᱠᱚᱜ ᱞᱟᱜᱟᱫ ᱟᱠᱚ ᱟᱠᱚ ᱠᱚ ᱠᱚᱯᱚᱭᱚᱜ ᱠᱟᱹᱭ ᱜᱮᱠᱚ ᱟᱴᱠᱟᱨ᱾ ᱦᱚᱯᱚᱱ ᱠᱚ ᱚᱱᱠᱟ ᱧᱮᱞ ᱠᱟᱛᱮ ᱯᱤᱞᱪᱩ ᱛᱟᱹᱠᱤᱱ ᱫᱚ ᱩᱱᱠᱩ ᱡᱚᱛᱟ ᱠᱟᱠᱚ ᱞᱟᱹᱜᱤᱫ ᱦᱩᱰᱩᱜ ᱦᱮᱡ ᱟᱫ ᱠᱤᱱ᱾ ᱵᱚᱭᱦᱟ ᱵᱚᱭᱦᱟ ᱡᱚᱛᱟᱜ ᱨᱮᱢᱟ ᱠᱟᱹᱭ ᱜᱮ ᱟᱨᱡᱟᱣᱚᱜ, ᱯᱟᱨᱟᱝᱜᱚᱛ ᱦᱚᱸ ᱵᱟᱝ ᱧᱟᱢᱚᱜ, ᱟᱢ ᱦᱚᱸ ᱵᱟᱢ ᱥᱟᱦᱟᱣ᱾ ᱫᱷᱟᱹᱨᱛᱤ ᱪᱮᱛᱟᱱ ᱟᱨᱦᱚᱸ ᱟᱭᱢᱟ ᱢᱟᱹᱱᱢᱤ ᱦᱚᱯᱚᱱ ᱢᱟ ᱩᱱᱠᱩ ᱟᱠᱚ ᱵᱚᱭᱦᱟ ᱵᱷᱮᱜᱮᱫ ᱵᱟᱝ ᱠᱚ ᱛᱟᱦᱮᱸ ᱠᱟᱱ᱾ ᱯᱤᱞᱪᱩ ᱛᱟᱹᱠᱤᱱ ᱦᱚᱯᱚᱱ ᱡᱚᱛᱟ ᱫᱤᱥᱟᱹ ᱠᱤᱱ ᱟᱫ ᱮᱱ, ᱚᱱᱟ ᱠᱷᱟᱹᱛᱤᱨ ᱟᱨᱦᱚᱸ ᱟᱢ ᱠᱤᱱ ᱨᱟᱜ ᱱᱮᱦᱚᱨᱟᱫ ᱢᱮ᱾ ᱟᱢ ᱦᱚᱸᱢ ᱩᱯᱮᱞ ᱦᱮᱡ ᱮᱱ ᱟᱫᱚ ᱯᱤᱞᱪᱩ ᱛᱟᱹᱠᱤᱱ ᱴᱷᱮᱱ ᱦᱚᱯᱚᱱ ᱡᱚᱛᱟ ᱠᱟᱠᱚ ᱨᱮᱭᱟᱜ ᱠᱟᱛᱷᱟᱢ ᱞᱟᱹᱭᱟᱫ ᱠᱤᱱ᱾ ᱵᱚᱭᱦᱟ ᱵᱚᱭᱦᱟ ᱡᱚᱛᱟᱜ ᱨᱮᱫᱚ ᱠᱟᱹᱭ ᱫᱚ ᱢᱮᱱᱟᱜ ᱜᱮ, ᱢᱮᱱᱢᱟ ᱩᱱᱠᱩ ᱵᱚᱭᱦᱟ ᱨᱮᱫᱚ ᱠᱟᱹᱭ ᱫᱚ ᱵᱟᱭ ᱡᱷᱟᱜᱚᱜ᱾ ᱱᱩᱠᱩ ᱫᱚᱠᱚ ᱡᱟᱱᱟᱢ ᱟᱠᱟᱱ ᱡᱚᱯᱚᱛᱟᱜ ᱠᱚᱜᱮ ᱮᱭᱟᱭ ᱠᱚᱲᱟ ᱮᱭᱟᱭ ᱠᱩᱲᱤ ᱡᱩᱨᱤ ᱡᱩᱨᱤ ᱜᱮ᱾ ᱡᱩᱨᱤ ᱡᱟᱱᱟᱢ ᱫᱚ ᱱᱚᱝᱠᱟ ᱜᱮ ᱦᱟᱹᱴᱤᱧ ᱦᱮᱡ ᱟᱠᱟᱱ, ᱛᱟᱨᱟ ᱫᱚ ᱠᱚᱲᱟ ᱟᱠᱟᱱ, ᱛᱟᱨᱟ ᱫᱚ ᱠᱩᱲᱤ᱾ ᱟᱲᱟᱢ ᱛᱟᱲᱟᱢ ᱦᱚᱸ ᱢᱤᱫ ᱜᱮ ᱠᱷᱟᱱ, ᱟᱹᱨᱤᱥ ᱢᱤᱫ ᱜᱮ ᱠᱷᱟᱱ, ᱢᱤᱫ ᱡᱤᱣᱤ ᱨᱮᱱ ᱠᱟᱱ ᱜᱮᱠᱤᱱ ᱩᱱᱠᱤᱱ ᱦᱚᱯᱚᱱ ᱫᱚ᱾ ᱟᱵᱮᱱᱟᱜ ᱦᱚᱨ ᱞᱮᱠᱟ ᱛᱮᱜᱮ ᱟᱠᱚ ᱟᱠᱚ ᱛᱮ ᱡᱚᱛᱟ ᱚᱪᱚ ᱠᱟᱠᱚ ᱵᱮᱱ, ᱟᱫᱚ ᱯᱟᱹᱨᱤᱥ ᱟᱠᱚ ᱵᱮᱱ᱾ ᱩᱱᱠᱩ ᱛᱟᱭᱚᱢ ᱛᱮᱫᱚ ᱢᱮᱱᱮᱠ ᱚᱱᱠᱟ ᱫᱚ ᱵᱟᱝ ᱜᱮ, ᱜᱟᱬᱟ ᱠᱚ ᱡᱚᱛᱟᱜ ᱢᱟ ᱟᱫᱚ ᱟᱹᱱᱟᱹᱱ ᱯᱟᱹᱨᱤᱥ ᱨᱮ᱾ ᱯᱟᱹᱨᱤᱥ ᱯᱟᱹᱨᱤᱥ ᱠᱚ ᱡᱚᱛᱟᱜ ᱠᱷᱟᱱ ᱨᱤᱛ ᱠᱚ ᱮᱴᱟᱜᱟ, ᱠᱟᱹᱭ ᱠᱚ ᱟᱨᱡᱟᱣᱟ ᱩᱱᱠᱩ ᱦᱟᱱᱟᱝ ᱠᱚ ᱧᱟᱢᱟ᱾ ᱯᱤᱞᱪᱩ ᱛᱟᱹᱠᱤᱱ ᱟᱢᱟᱜ ᱚᱱᱠᱟᱱ ᱠᱟᱛᱷᱟ ᱧᱟᱢ ᱠᱟᱛᱮ ᱚᱱᱟ ᱨᱤᱛ ᱜᱮ ᱫᱚᱦᱚᱭ ᱨᱮᱭᱟᱜ ᱟᱢ ᱠᱤᱱ ᱞᱟᱹᱭᱟᱫ ᱢᱮ᱾ ᱦᱚᱯᱚᱱ ᱠᱚ ᱡᱚᱛᱚ ᱜᱮᱞᱤᱧ ᱟᱪᱮᱫ ᱠᱟᱠᱚᱣᱟ, ᱵᱟᱝ ᱠᱚ ᱵᱟᱛᱟᱣ ᱠᱷᱟᱱ ᱩᱱᱠᱩ ᱟᱢ ᱟᱪᱮᱫ ᱠᱚᱢᱮ᱾ ᱟᱢ ᱦᱚᱸᱢ ᱨᱟᱹᱥᱠᱟᱹᱭᱮᱱ, ᱛᱷᱩᱢᱮᱢ ᱮᱢᱟᱫ ᱠᱤᱱ, ᱯᱤᱞᱪᱩ ᱛᱟᱹᱠᱤᱱ ᱦᱚᱸ ᱟᱢ ᱠᱤᱱ ᱜᱚᱰᱟᱫ ᱢᱮ, ᱟᱢ ᱦᱚᱸᱢ ᱪᱷᱟᱱᱮᱱ᱾ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱢᱟ ᱮᱱᱠᱷᱟᱱ ᱡᱚᱦᱟᱨ᱾